ᱨᱟᱡᱩ ᱫᱟ, ᱪᱮᱫ ᱠᱨᱤᱢ ᱮᱢ ᱞᱟᱜᱟᱣᱮᱫᱼᱟ? ᱟᱹᱰᱤ ᱡᱳᱨ ᱦᱮᱸᱫᱮᱜ ᱠᱟᱱ ᱛᱟᱢ᱾ ᱟᱨ ᱵᱟᱹᱧ ᱢᱮᱛᱟᱢᱟ, ᱤᱠᱟᱹᱧ ᱠᱷᱚᱡᱚᱜ ᱠᱟᱱᱟ ᱨᱟᱡᱩ ᱫᱟ᱾ ᱟᱨ ᱚᱢᱨᱤᱛ ᱫᱟ ᱢᱟ ᱱᱟᱦᱟᱜ ᱯᱩᱨᱟᱹ ᱵᱟᱝᱞᱳᱨ FC goalkeeper ᱨᱮ ᱛᱟᱦᱮᱸ ᱞᱮᱱᱟ, 2 ᱵᱚᱨᱥᱚ ᱛᱟᱭ ᱠᱚᱱᱴᱨᱟᱠᱴ ᱛᱟᱭ ᱛᱟᱦᱮᱸ ᱞᱮᱱᱟ, ᱟᱫᱚ ᱠᱚᱢᱯᱞᱤᱴ ᱟᱠᱟᱱᱟ᱾ और ये साल कहाँ में, मतलब, इस साल अभी कहीं मतलब सभी को प्यार भरा नमस्कार। सभी को प्यार, ᱥᱟᱱᱟᱢ ᱠᱮ ᱡᱚᱦᱟᱨ ᱜᱮ ᱥᱮ, ᱥᱟᱱᱟᱢ ᱠᱮ ᱡᱚᱦᱟᱨ ᱜᱮ ᱥᱮ᱾ ᱥᱟᱱᱟᱢ ᱠᱚ ᱡᱚᱦᱟᱨ ᱜᱮ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱦᱚᱸ ᱛᱟᱵᱚᱱ ᱯᱷᱨᱮᱱᱰᱞᱤ ᱢᱮᱪ ᱛᱟᱦᱮᱸ ᱞᱮᱱᱟ, ᱛᱮᱦᱮᱧᱟᱜ ᱯᱷᱨᱮᱱᱰᱞᱤ ᱢᱮᱪ ᱫᱚ ᱫᱤ ᱮᱱᱰ ᱜᱚᱫ ᱟᱠᱟᱱᱟ᱾ ᱟᱨ ᱛᱮᱦᱮᱧ ᱫᱚ ᱱᱟᱦᱟᱜ TFA ᱥᱟᱞᱟᱜ ᱜᱮ ᱛᱟᱦᱮᱸ ᱞᱮᱱᱟ ᱛᱮᱦᱮᱧ ᱦᱚᱸ᱾ ᱛᱮᱦᱮᱧ ᱫᱚ ᱪᱮᱫ ᱵᱟᱨ ᱠᱟᱱᱟ ᱵᱚᱠᱚᱧ? ᱛᱮᱦᱮᱧ ᱛᱟᱵᱚᱱ ᱜᱩᱨᱩᱵᱟᱨ᱾ ᱜᱩᱨᱩᱵᱟᱨ ᱠᱟᱱᱟ ᱱᱟᱦᱟᱜ᱾ ᱟᱨ ᱯᱷᱟᱥᱴ ᱯᱷᱨᱮᱱᱰᱞᱤ ᱢᱮᱪ ᱢᱟ ᱛᱟᱦᱮᱸ ᱞᱮᱱᱟ ᱢᱟᱲᱟᱝ ᱥᱩᱠᱩᱞᱵᱟᱨ ᱛᱟᱦᱮᱸ ᱞᱮᱱᱟ ᱛᱟᱦᱮᱸᱫ᱾ ᱟᱫᱚ ᱛᱮᱦᱮᱧ ᱦᱚᱸ ᱢᱟᱱᱮ ᱯᱨᱚᱛᱷᱚᱢ ᱮᱱᱮᱡ ᱨᱮᱫᱚ ᱢᱤᱫᱴᱟᱝ ᱫᱚ ᱜᱳᱞ ᱞᱮ ᱡᱚᱢ ᱞᱮᱫᱟ ᱛᱟᱦᱮᱸᱫ ᱯᱷᱟᱥᱴ ᱦᱟᱯ ᱫᱚ, ᱥᱮᱠᱮᱱᱰ ᱦᱟᱯ ᱨᱮ ᱦᱟᱞᱟ ᱠᱟᱛᱮᱫ ᱟᱨ ᱵᱟᱨᱭᱟ ᱞᱮ ᱜᱳᱞ ᱠᱮᱜᱼᱟ, ᱢᱟᱱᱮ 3-1 ᱛᱮ ᱱᱟᱦᱟᱜ ᱛᱮᱦᱮᱧ ᱫᱚ ᱞᱤᱰ ᱫᱟᱲᱮ ᱦᱩᱭᱱᱟ ᱛᱟᱵᱚᱱ᱾ ᱟᱫᱚ ᱟᱹᱰᱤ ᱠᱩᱥᱤ ᱜᱮ ᱵᱩᱡᱷᱟᱹᱣᱮᱱᱟ ᱟᱨ ᱠᱚᱲᱟ ᱠᱚᱦᱚᱸ ᱟᱹᱰᱤ ᱵᱮᱥ ᱠᱚ ᱠᱷᱮᱞ ᱠᱮᱜᱼᱟ᱾ ᱟᱨ ᱵᱚᱠᱚᱧ ᱜᱮ ᱪᱮᱫ ᱞᱮᱠᱟᱭ ᱠᱷᱮᱞ ᱧᱚᱜ ᱠᱮᱜᱼᱟ? ᱵᱚᱠᱚᱧ, ᱪᱮᱫ ᱞᱮᱠᱟᱢ ᱠᱷᱮᱞ ᱠᱮᱜᱼᱟ? ᱞᱟᱹᱭ ᱧᱚᱜ ᱢᱮ᱾ ᱤᱧ ᱫᱚ ᱪᱮᱫ ᱞᱮᱠᱟᱧ ᱞᱟᱹᱭᱟ, ᱤᱭᱩᱴᱩᱵᱽ ᱨᱮ ᱧᱮᱞ ᱠᱮᱫ᱾ ᱟᱵᱚ ᱦᱳᱭ, ᱧᱮᱞ ᱢᱮ, ᱟᱨ ᱵᱮᱥ ᱠᱷᱮᱞ ᱛᱮᱜᱮ ᱱᱚᱜᱼᱚ ᱱᱚᱝᱠᱟ ᱨᱮᱡᱟᱞᱴ ᱢᱟ ᱦᱩᱭᱱᱟ, ᱡᱚᱛᱚ ᱦᱚᱲ ᱜᱮ ᱴᱤᱢ ᱤᱭᱩᱱᱤᱴᱤ ᱛᱮᱵᱚᱱ ᱠᱷᱮᱞ ᱠᱮᱜᱼᱟ, ᱦᱮᱸ ᱥᱮ ᱵᱟᱝ ᱜᱮ? ᱦᱳᱭ᱾ ᱟᱨ ᱚᱱᱟ ᱦᱤᱥᱟᱹᱵ ᱛᱮᱜᱮ ᱛᱮᱦᱮᱧᱟᱜ ᱥᱠᱳᱨ ᱦᱚᱸ ᱛᱟᱵᱚᱱ 3-1 ᱛᱮᱵᱚᱱ ᱫᱟᱲᱮᱭᱮᱱᱟ᱾ ᱦᱳᱭ, ᱟᱨ ᱢᱟᱲᱟᱝ ᱟᱜ ᱥᱠᱳᱨ ᱦᱚᱸ, ᱢᱟᱲᱟᱝ ᱯᱷᱨᱮᱱᱰᱞᱤ ᱢᱮᱪ ᱛᱟᱦᱮᱸ ᱞᱮᱱ ᱫᱚ ᱱᱩᱠᱩ ᱥᱟᱞᱟᱜ ᱜᱮ᱾ ᱟᱨ ᱩᱱ ᱡᱚᱠᱷᱚᱱ ᱦᱚᱸ 3-1 ᱛᱮᱜᱮ ᱫᱟᱲᱮ ᱦᱩᱭᱱᱟ᱾ ᱦᱳᱭ᱾ ᱟᱫᱚ ᱫᱟᱲᱮᱭᱮᱱᱟᱞᱮ ᱢᱮᱱᱛᱮ ᱟᱞᱮ ᱦᱚᱸ ᱩᱱᱟᱹᱜ ᱨᱟᱹᱥᱠᱟᱹ ᱫᱚ ᱵᱟᱞᱮ ᱵᱩᱡᱷᱟᱹᱣᱮᱫ, ᱪᱮᱫᱟᱜ ᱥᱮ ᱟᱠᱚ ᱦᱚᱸ ᱟᱹᱰᱤ ᱵᱮᱥ ᱴᱤᱢ ᱠᱟᱱᱟ ᱠᱚ ᱟᱨ ᱵᱮᱥ ᱜᱮᱠᱚ ᱠᱷᱮᱞᱮᱜᱼᱟ᱾ ᱟᱨ ᱟᱹᱰᱤ ᱵᱮᱥ ᱠᱷᱮᱞ ᱠᱟᱛᱮᱫ ᱜᱮ ᱟᱠᱚ ᱦᱚᱸ ᱵᱟᱠᱚ ᱜᱳᱞ ᱥᱠᱳᱨ ᱫᱟᱲᱮᱭᱟᱫᱼᱟ᱾ ᱟᱫᱚ ᱟᱞᱮ ᱦᱚᱸᱞᱮ ᱫᱟᱲᱮᱭᱮᱱᱟ, ᱠᱩᱥᱤ ᱢᱟ ᱵᱩᱡᱷᱟᱹᱜ ᱜᱮ, ᱫᱟᱲᱮᱭᱟᱜ ᱠᱟᱱᱟᱢ ᱪᱮ ᱵᱟᱝ? ᱟᱨ ᱥᱩᱱᱤᱞ ᱵᱚᱠᱚᱧ, ᱟᱨ ᱪᱮᱫ ᱞᱮᱠᱟ ᱵᱚᱠᱚᱧ? ᱥᱟᱱᱟᱢ ᱠᱚᱨᱮ क्या बोलता है तुम लोग? ᱥᱟᱱᱟᱢ ᱠᱚ ᱡᱚᱦᱟᱨ ᱜᱮ ᱥᱮ᱾ ᱥᱟᱱᱟᱢ ᱠᱚ ᱡᱚᱦᱟᱨ ᱜᱮ᱾ ᱥᱟᱱᱟᱢ ᱠᱮ ᱡᱚᱦᱟᱨ ᱜᱮ ᱥᱮ᱾ मतलब सभी को प्यार भरा नमस्कार। सभी को प्यार, ᱥᱟᱱᱟᱢ ᱠᱮ ᱡᱚᱦᱟᱨ ᱜᱮ ᱥᱮ᱾ ᱥᱟᱱᱟᱢ ᱠᱮ ᱡᱚᱦᱟᱨ ᱜᱮ ᱥᱮ᱾ ᱥᱟᱱᱟᱢ ᱠᱚ ᱡᱚᱦᱟᱨ ᱜᱮ᱾ अच्छा, ᱥᱟᱱᱟᱢ ᱠᱚ ᱡᱚᱦᱟᱨ ᱡᱚᱦᱟᱨ ᱜᱮ᱾ हाँ। और ये हमारा बॉस है टाटा मोटर्स का। सर, और कुछ थोड़ा बोल दीजिए। और आज मैच खेल के जीता तो कैसा लगा? ऑलवेज अच्छा लगता है, जीत हर किसी को पसंद है। हाँ, हाँ। ठीक है, मैच खेलने से, प्रैक्टिस मैच खेलने से पता चलता है कि जैसे कहाँ पे क्या कमी है। हाँ। सब प्लेयर को भी पता चलता है, बाहर से दिखता है, हम हुए, कोचेज हुए। हाँ। तो हम लोग उसको फिर सजेस्ट करते हैं कि भाई ऐसे चेंज करना है, अपने आप को ऐसे मूव करना है। हमारा पोजीशन कभी कभी गड़बड़ हो जाता है, जैसे हमारा जो साइड बैक है वो भी बीच में चला जाता है, हाँ, मिड में। हाँ। तो वही राजू को जैसे बार बार आवाज़ दे रहे हैं कि तुम अपना साइड पोजीशन मत छोड़ो, कि अपना साइड तुम छोड़ेगा, उसका विंग वो साइड से घुसेगा। हाँ, तो ये सब चीज़ दिखता है प्रैक्टिस में, उसको हम लोग सुधार कर सुधारेंगे। चलो, ठीक है सर, नेक्स्ट बार और भी अच्छा खेलने के लिए कोशिश करेंगे। ओके, ओके। ठीक है। ᱟᱨ ᱟᱨ ᱵᱚᱠᱚᱧ, ᱟᱨ ᱪᱮᱫ ᱠᱚ ᱠᱟᱛᱷᱟ ᱵᱟᱲᱟ ᱧᱚᱜᱚᱜᱼᱟ? ᱴᱷᱤᱠ ᱜᱮᱭᱟ, ᱡᱚᱛᱚ ᱴᱷᱤᱠ ᱜᱮᱭᱟ᱾ ᱱᱤᱛᱚᱜ ᱱᱚᱝᱠᱟ ᱜᱮ ᱯᱨᱮᱠᱴᱤᱥ ᱦᱤᱡᱩᱜ ᱦᱩᱭᱩᱜᱼᱟ᱾ ᱦᱳᱭ᱾ ᱟᱨ, ᱦᱮᱸ? ᱟᱨ ᱵᱟᱨᱭᱟ ᱯᱮᱭᱟ ᱜᱟᱱ ᱜᱚᱜ ᱠᱟᱛᱮ ᱤᱫᱤ ᱠᱚᱢᱮ᱾ ᱟᱨ ᱵᱟᱨᱭᱟ ᱯᱮᱭᱟ ᱜᱟᱱ ᱜᱚᱜ ᱠᱟᱛᱮ᱾ ᱛᱮᱦᱮᱧ ᱫᱚ ᱥᱟᱹᱨᱤ ᱠᱟᱛᱷᱟᱧ ᱞᱟᱹᱭ ᱟᱯᱮ ᱠᱟᱱᱟ ᱛᱟᱵᱚᱱ, ᱟᱨ ᱱᱩᱠᱩ ᱦᱚᱸ ᱵᱟᱠᱚ ᱵᱟᱲᱟᱭᱟ, ᱵᱚᱠᱚᱧ ᱛᱮᱠᱚ ᱦᱚᱸ, ᱟᱨ ᱥᱟᱨ ᱚᱠᱚᱭ ᱦᱚᱸ ᱵᱟᱹᱧ ᱞᱟᱹᱭ ᱟᱠᱟᱫ ᱠᱚᱣᱟ᱾ ᱛᱮᱦᱮᱧ ᱫᱚ ᱛᱟᱦᱮᱸᱫ ᱵᱟᱨᱛᱷᱰᱮ ᱫᱚ ᱵᱟᱝᱟ, ᱢᱟᱱᱮ ᱛᱮᱦᱮᱧ ᱫᱚ, ᱢᱟᱱᱮ ᱵᱚᱰᱤ ᱩᱭᱤᱠ ᱫᱷᱟᱨᱟᱧ ᱵᱩᱡᱷᱟᱹᱣᱮᱫ ᱛᱟᱦᱮᱸᱫ, ᱟᱫᱚ ᱯᱨᱚᱛᱷᱚᱢ ᱨᱮᱜᱮ ᱥᱟᱨᱮ ᱢᱮᱛᱟ ᱵᱚᱱ ᱠᱟᱱᱟ, ᱚᱠᱚᱭ ᱠᱚ ᱵᱮᱥ ᱵᱟᱯᱮ ᱵᱩᱡᱷᱟᱹᱣᱮᱫᱼᱟ, ᱢᱟᱲᱟᱝ ᱨᱮᱜᱮ ᱞᱟᱹᱭ ᱠᱟᱜ ᱯᱮ᱾ ᱟᱫᱚ ᱯᱩᱨᱟᱹ ᱯᱷᱤᱴ ᱜᱮ ᱞᱟᱹᱭ ᱦᱩᱭᱩᱜ ᱠᱟᱱᱟ ᱵᱟᱪᱮ ᱵᱚᱠᱚᱧ, ᱟᱨ ᱟᱱᱯᱷᱤᱴ ᱮᱢ ᱞᱟᱹᱭ ᱠᱷᱟᱱ ᱢᱟ ᱰᱮᱢᱮᱡᱽ ᱦᱩᱭᱩᱜᱼᱟ ᱪᱮ, ᱮᱴᱟᱜ ᱞᱮᱠᱟ᱾ ᱟᱨ ᱱᱩᱭ ᱫᱚ ᱱᱟᱦᱟᱜ ᱱᱚᱣᱟ ᱫᱚ ᱯᱷᱟᱥᱴ ᱮ ᱥᱟᱭᱤᱱ ᱟᱠᱟᱫᱼᱟ ᱴᱟᱴᱟ ᱢᱳᱴᱚᱨᱥ, ᱱᱚᱣᱟ ᱫᱷᱟᱣ ᱱᱟᱦᱟᱜ, ᱢᱟᱱᱮ ᱴᱟᱴᱟ ᱢᱳᱴᱚᱨᱥ ᱴᱤᱢ ᱨᱮ ᱱᱚᱣᱟ ᱫᱚ ᱯᱷᱟᱥᱴ ᱤᱭᱟᱹ ᱠᱟᱱᱟ ᱛᱟᱭ ᱱᱟᱦᱟᱜ᱾ ᱟᱨ ᱱᱩᱠᱤᱱ ᱫᱚ ᱱᱟᱦᱟᱜ, ᱵᱚᱠᱚᱧ, ᱟᱢ ᱛᱤᱱᱟᱹᱜ ᱥᱟᱞ ᱦᱩᱭᱩᱜ ᱠᱟᱱᱟ ᱴᱟᱴᱟ ᱢᱳᱴᱚᱨᱥ ᱨᱮ ᱠᱷᱮᱞ ᱠᱟᱛᱮ? 4 ᱥᱟᱞ, 2019 ᱠᱷᱚᱱ᱾ 2019 ᱠᱷᱚᱱᱟᱜ᱾ ᱟᱨ ᱱᱩᱭ ᱫᱚ ᱟᱢ ᱚᱠᱚᱭ? ᱦᱟᱱᱟ ᱥᱟᱞ ᱠᱷᱚᱱᱟᱜ᱾ 2022 ᱠᱷᱚᱱᱟᱜ ᱪᱮ? 2022, ᱱᱩᱭᱟᱜ 3 ᱵᱚᱨᱥᱚ, ᱤᱧ ᱫᱚ 2018 ᱠᱷᱚᱱᱟᱜ᱾ ᱵᱟᱝ, ᱱᱤᱭᱟᱹ ᱫᱚ 2 ᱦᱩᱭᱩᱜᱼᱟ᱾ ᱟᱨ 2 ᱵᱚᱨᱥᱚ ᱛᱟᱢ ᱱᱚᱣᱟ ᱫᱚ᱾ ᱟᱪᱪᱷᱟ᱾ ᱟᱢ ᱫᱚ 2018᱾ ᱟᱨ ᱱᱩᱭ ᱫᱚ ᱱᱟᱦᱟᱜ ᱦᱩᱭᱩᱜ ᱠᱟᱱᱟ ᱣᱤᱝᱜᱟᱨ, ᱟᱨ ᱥᱟᱭᱤᱱ ᱵᱚᱠᱚᱧ ᱢᱟ ᱱᱟᱦᱟᱜ ᱢᱤᱰᱯᱷᱤᱞᱰᱟᱨ, ᱟᱨ ᱱᱩᱭ ᱫᱚ ᱱᱟᱦᱟᱜ ᱵᱟᱱᱟᱨ ᱯᱟᱥᱴᱟ᱾ ᱵᱟᱱᱟᱨ ᱯᱟᱥᱴᱟ᱾ ᱥᱴᱨᱟᱭᱠᱟᱨ ᱦᱚᱸ, ᱣᱤᱝᱜᱟᱨ ᱦᱚᱸ᱾ ᱟᱫᱚ ᱴᱷᱤᱠ ᱜᱮᱭᱟ, ᱢᱮᱪ ᱠᱚᱢᱟ ᱪᱟᱵᱟᱭᱮᱱᱟ, ᱴᱟᱭᱤᱢ ᱦᱚᱸ ᱱᱤᱛᱚᱜ ᱥᱟᱰᱮᱭᱮᱱᱟ 9:46᱾ ᱟᱫᱚ ᱱᱤᱛᱚᱜ ᱰᱨᱮᱥᱤᱝ ᱠᱚ ᱪᱮᱧᱡᱽ ᱵᱟᱲᱟ ᱠᱟᱛᱮᱫ ᱱᱟᱦᱟᱜ ᱞᱮ ᱡᱮ ᱡᱟᱦᱟᱨᱚᱜᱼᱟ᱾ ᱟᱨ ᱵᱟᱫ ᱵᱟᱹᱠᱤ ᱠᱚᱲᱟ ᱠᱚᱫᱚ ᱰᱨᱮᱥᱤᱝ ᱠᱚᱠᱚ ᱪᱮᱧᱡᱽ ᱵᱟᱲᱟᱭᱟ᱾ ᱟᱫᱚ ᱛᱮᱦᱮᱧ ᱫᱚ ᱱᱟᱦᱟᱜ ᱵᱩᱴᱟᱹ ᱥᱟᱺᱦᱤᱡ ᱤᱧ ᱫᱮᱠᱷᱟᱣ ᱟᱯᱮᱭᱟ ᱛᱟᱵᱚᱱ᱾ ᱟᱨ ᱛᱤᱱᱟᱹᱜ ᱰᱷᱮᱨ, ᱢᱟᱱᱮ, ᱱᱚᱣᱟ ᱫᱚ, ᱢᱟᱱᱮ, ᱴᱳᱴᱟᱞ ᱦᱟᱸᱜ ᱥᱟᱭᱤᱱ ᱠᱚᱫᱚ ᱠᱚᱢᱯᱞᱤᱴ ᱮᱱᱟ ᱛᱟᱵᱚᱱ᱾ ᱟᱫᱚ ᱱᱚᱣᱟ ᱫᱷᱟᱣ ᱚᱠᱚᱭ ᱚᱠᱚᱭ ᱯᱞᱮᱭᱟᱨ ᱠᱚ ᱥᱟᱭᱤᱱ ᱠᱮᱜᱼᱟ ᱱᱟᱦᱟᱜ, ᱡᱚᱛᱚ ᱵᱩᱴᱟᱹ ᱥᱟᱺᱦᱤᱡ ᱰᱤᱴᱮᱞᱥ ᱤᱧ ᱫᱮᱠᱷᱟᱣ ᱟᱯᱮᱭᱟ ᱛᱟᱵᱚᱱ᱾ ᱟᱨ ᱛᱟᱵᱚᱱ ᱯᱩᱨᱟᱹ ᱴᱟᱴᱟ ᱢᱳᱴᱚᱨᱥ ᱴᱤᱢ ᱫᱚ ᱱᱟᱦᱟᱜ ᱯᱩᱨᱟᱹ ᱰᱤᱜᱽᱞᱟᱨ ᱮᱱᱟ, ᱢᱟᱱᱮ ᱯᱞᱮᱭᱟᱨ ᱠᱚᱫᱚ ᱡᱚᱛᱚ ᱠᱚ ᱥᱟᱭᱤᱱ ᱪᱟᱵᱟ ᱠᱮᱜᱼᱟ᱾ ᱟᱨ ᱫᱚᱲᱦᱟᱧ ᱫᱮᱠᱷᱟᱣ ᱧᱚᱜ ᱟᱯᱮ ᱠᱟᱱᱟ, ᱱᱩᱭ ᱫᱚ ᱪᱚᱱᱫᱨᱚ ᱫᱟ, ᱵᱮᱝᱜᱚᱞ ᱨᱤᱱᱤᱡ ᱯᱞᱮᱭᱟᱨ ᱠᱟᱱᱟᱭ᱾ ᱟᱨ ᱪᱚᱱᱫᱨᱚ ᱫᱟ ᱯᱩᱨᱟᱹ ᱢᱚᱪᱟ ᱯᱮᱨᱮᱡ ᱞᱟᱯᱮᱫ ᱠᱟᱜ ᱠᱟᱱᱟ᱾ ᱯᱩᱨᱟᱹ ᱫᱟᱹᱲ ᱛᱮ ᱯᱟᱞᱮᱫ ᱯᱩᱨᱟᱹ ᱚᱡᱽᱨᱟ ᱪᱟᱵᱟ ᱟᱠᱟᱱᱟ, ᱡᱟᱦᱟᱸ ᱵᱩᱡᱷᱟᱹᱜ ᱠᱟᱱᱟ᱾ ᱟᱨ ᱢᱚᱥᱚᱫᱟ ᱵᱚ ᱠᱟᱹᱴᱤᱡ ᱵᱚ ᱠᱩᱞᱤ ᱧᱚᱜᱮᱭᱟ, ᱡᱟᱱᱮ ᱢᱟᱱᱮ ᱠᱷᱤᱞᱟᱲᱤ᱾ ᱢᱚᱥᱚᱫᱟ, ᱡᱚᱦᱟᱨ ᱜᱮ᱾ ᱟᱨ ᱱᱩᱭᱟᱜ ᱢᱟᱱᱮ ᱮᱡᱽ ᱢᱟ ᱵᱟᱹᱧ ᱞᱟᱹᱭᱟ, ᱮᱡᱽ ᱢᱟ 40 ᱯᱞᱟᱥ᱾ ᱟᱨ ᱮᱱᱨᱮᱦᱚᱸ ᱱᱤᱛᱚᱜ ᱢᱟᱱᱮ ᱱᱚᱣᱟ ᱞᱟᱝ ᱞᱟᱝ ᱜᱚᱰᱟ ᱨᱮ ᱞᱟᱵ ᱞᱟᱵ ᱮ ᱠᱟᱢᱥᱟᱵ ᱠᱟᱱ ᱜᱮᱭᱟ, ᱧᱮᱞ ᱫᱟᱲᱮᱭᱟᱭ ᱠᱟᱱ ᱵᱚᱱ ᱢᱚᱥᱚᱫᱟ᱾ ᱟᱨ ᱢᱚᱥᱚᱫᱟ ᱢᱮᱱ ᱟᱠᱟᱫ ᱟᱭ ᱢᱟᱲᱟᱝ ᱟᱜ ᱵᱷᱤᱰᱤᱭᱳ ᱨᱮ, ᱢᱟᱲᱟᱝ ᱟᱜ ᱵᱷᱤᱰᱤᱭᱳ ᱫᱚ ᱵᱟᱝ, ᱦᱩᱭᱱᱟ ᱟᱹᱰᱤ ᱫᱤᱱ ᱜᱮ, ᱢᱟᱱᱮ ᱟᱨ ᱦᱤᱡᱩᱜ ᱥᱟᱞ ᱠᱚᱛᱮ ᱫᱚ ᱵᱟᱹᱜᱤᱭᱟᱢ ᱢᱚᱥᱚᱫᱟ, ᱵᱟᱪᱮ? ᱯᱩᱨᱟᱹᱯᱩᱨᱤᱢ ᱵᱟᱹᱜᱤ ᱩᱛᱟᱹᱨᱟ ᱪᱮ ᱮᱱᱮᱡ ᱜᱮᱭᱟ ᱱᱟᱜ ᱮᱢ? ᱯᱩᱨᱟᱹ ᱵᱟᱹᱜᱤ ᱩᱛᱟᱹᱨ᱾ ᱟᱪᱪᱷᱟ, ᱟᱨ ᱢᱚᱥᱚᱫᱟ ᱞᱟᱹᱭ ᱧᱚᱜ᱾ ᱟᱪᱪᱷᱟ, 2025 ᱨᱮᱫᱚ ᱯᱩᱨᱟᱹ ᱨᱤᱴᱟᱭᱟᱨᱢᱮᱱᱴ ᱮᱢ ᱦᱟᱛᱟᱣᱮᱜᱼᱟ? ᱟᱪᱪᱷᱟ, ᱟᱫᱚ ᱟᱹᱰᱤ ᱞᱚᱜᱚᱱ ᱜᱮᱢ ᱵᱟᱹᱜᱤᱭᱟ ᱞᱮ ᱠᱟᱱᱟ, ᱚᱱᱟᱜᱮ ᱫᱩᱠ ᱫᱷᱟᱨᱟ ᱞᱮ ᱵᱩᱡᱷᱟᱹᱣᱮᱜᱼᱟ᱾ ᱟᱫᱚ ᱵᱟᱦᱟ ᱢᱟᱞᱟ, ᱵᱤᱫᱟᱹᱭ ᱵᱮᱲᱟ ᱨᱮᱫᱚ ᱢᱚᱥᱚᱫᱟ ᱵᱟᱦᱟ ᱢᱟᱞᱟ ᱛᱮᱜᱮ ᱱᱟᱦᱟᱜ ᱞᱮ ᱟᱨᱟᱣ ᱧᱚᱜ ᱢᱮᱭᱟ᱾ ᱟᱨ ᱫᱩᱠ ᱨᱮᱱᱟᱜ ᱠᱟᱛᱷᱟ, ᱨᱚᱧᱡᱤᱛ ᱵᱚᱠᱚᱧ ᱢᱟ ᱫᱤᱱ ᱜᱮ ᱟᱱᱯᱷᱤᱴ ᱨᱮᱜᱮ ᱛᱟᱦᱮᱱ ᱠᱟᱱᱟᱭ, ᱛᱮᱦᱮᱧ ᱦᱚᱸ ᱵᱟᱭ ᱠᱷᱮᱞ ᱞᱟᱜᱼᱟ᱾ ᱵᱚᱠᱚᱧ, ᱵᱟᱹᱦᱩ ᱛᱟᱦᱮᱸ ᱛᱩᱞᱩᱡ ᱱᱚᱜᱼᱚ ᱱᱚᱝᱠᱟ ᱡᱚᱛᱚᱱ ᱦᱚᱸ ᱵᱟᱭ ᱡᱚᱛᱚᱱᱮᱫ ᱢᱮᱭᱟ ᱯᱟᱞᱮᱱ, ᱚᱱᱟ ᱛᱮᱜᱮ ᱫᱤᱱ ᱜᱮ ᱤᱱᱡᱩᱨᱤ ᱨᱮᱜᱮᱢ ᱛᱟᱦᱮᱱ ᱠᱟᱱᱟ᱾ ᱵᱩᱫᱷᱟᱹ ᱫᱟ, ᱵᱟᱹᱦᱩ ᱛᱟᱦᱮᱸ ᱛᱩᱞᱩᱡ ᱱᱚᱝᱠᱟ ᱡᱩᱫᱤ ᱟᱱᱯᱷᱤᱴ ᱨᱮᱢ ᱛᱟᱦᱮᱱᱟ, ᱮᱱᱠᱷᱟᱱ ᱵᱮᱥ ᱵᱩᱡᱷᱟᱹᱜ ᱛᱮ? ᱮᱠᱫᱚᱢ ᱵᱟᱝ ᱵᱩᱡᱷᱟᱹᱜᱼᱟ ᱚᱱᱟ ᱫᱚ᱾ ᱵᱮᱥ ᱵᱟᱭ ᱵᱩᱡᱷᱟᱹᱜᱼᱟ᱾ ᱟᱫᱚ ᱚᱱᱟᱜᱮ ᱵᱟᱹᱦᱩ ᱵᱟᱭ ᱡᱚᱛᱚᱱᱮᱫ ᱢᱮᱭᱟ ᱯᱟᱞᱮ, ᱡᱟᱦᱟᱸ ᱵᱩᱡᱷᱟᱹᱜ ᱠᱟᱱᱟ ᱵᱚᱠᱚᱧ᱾ ᱟᱫᱚ ᱡᱚᱛᱚᱱ ᱠᱟᱛᱮᱫ ᱦᱚᱸ ᱱᱚᱜᱼᱚ ᱱᱚᱝᱠᱟ ᱟᱫᱚ, ᱦᱮᱸ? ᱦᱚᱸ, ᱟᱪᱪᱷᱟ᱾ ᱟᱨ ᱞᱚᱪᱷᱢᱚᱱ ᱫᱟ ᱫᱚ ᱱᱟᱦᱟᱜ ᱩᱭᱤᱝᱜᱟᱨ ᱠᱟᱱᱟ ᱱᱟᱦᱟᱜ, ᱟᱨ ᱨᱚᱧᱡᱤᱛ ᱵᱚᱠᱚᱧ ᱦᱚᱸ ᱩᱭᱤᱝᱜᱟᱨ, ᱢᱤᱰᱯᱷᱤᱞᱰᱟᱨ ᱦᱚᱸᱭ ᱠᱷᱮᱞᱟ, ᱟᱫᱚ ᱤᱱᱡᱩᱨᱤ ᱤᱫᱤ ᱛᱮ ᱱᱟᱦᱟᱜ ᱵᱟᱭ ᱠᱷᱮᱞᱮᱜᱼᱟ᱾ ᱟᱨ ᱵᱮᱴᱟ ᱥᱩᱠᱞᱟᱞ ᱠᱩᱝᱠᱟᱞ ᱫᱟ, ᱦᱮᱸ᱾ ᱟᱨ ᱱᱮᱥ ᱫᱚ ᱱᱟᱦᱟᱜ ᱱᱩᱭ ᱦᱚᱸ ᱴᱟᱴᱟ ᱢᱳᱴᱚᱨᱥ ᱯᱞᱮᱭᱟᱨ ᱱᱟᱦᱟᱜ, ᱱᱚᱣᱟ ᱱᱮᱥ ᱜᱮ ᱱᱟᱦᱟᱜ ᱯᱷᱟᱥᱴ ᱤᱭᱟᱨ ᱱᱟᱦᱟᱜ ᱮ ᱥᱟᱭᱤᱱ ᱟᱠᱟᱫᱼᱟ᱾ ᱟᱨ ᱵᱤᱨᱥᱟ ᱵᱚᱠᱚᱧ ᱦᱚᱸ ᱱᱟᱦᱟᱜ ᱱᱮᱥ ᱜᱮ ᱱᱟᱦᱟᱜ ᱯᱨᱚᱛᱷᱚᱢᱮ ᱥᱟᱭᱤᱱ ᱟᱠᱟᱫᱼᱟ ᱴᱟᱴᱟ ᱢᱳᱴᱚᱨᱥ ᱴᱤᱢ ᱨᱮ᱾ ᱟᱨ ᱪᱟᱸᱫᱩ ᱫᱟ ᱦᱚᱸ ᱱᱟᱦᱟᱜ ᱱᱮᱥ ᱜᱮ ᱯᱨᱚᱛᱷᱚᱢᱮ ᱥᱟᱭᱤᱱ ᱟᱠᱟᱫᱼᱟ ᱴᱟᱴᱟ ᱢᱳᱴᱚᱨᱥ ᱴᱤᱢ ᱨᱮ᱾ ᱟᱨ ᱪᱟᱸᱫᱩᱣᱟᱜ ᱯᱚᱡᱤᱥᱚᱱ ᱫᱚ ᱦᱩᱭᱩᱜ ᱠᱟᱱᱟ ᱩᱭᱤᱝᱜᱟᱨ᱾ ᱟᱨ ᱵᱤᱨᱥᱟ ᱵᱚᱠᱚᱧᱟᱜ ᱯᱚᱡᱤᱥᱚᱱ ᱫᱚ ᱦᱩᱭᱩᱜ ᱠᱟᱱᱟ ᱥᱴᱨᱟᱭᱠᱟᱨ, ᱵᱟᱪᱮ? ᱦᱳᱭ᱾ ᱥᱩᱨᱚᱡᱽ ᱫᱟ, ᱟᱨ ᱟᱢᱟᱜ ᱯᱚᱡᱤᱥᱚᱱ ᱫᱚ? ᱢᱤᱰᱯᱷᱤᱞᱰᱟᱨ᱾ ᱟᱨ ᱨᱟᱡᱩᱣᱟᱜ ᱢᱟ ᱱᱟᱦᱟᱜ ᱥᱟᱭᱤᱰ ᱰᱤᱯᱷᱮᱱᱥ᱾ ᱨᱟᱡᱩ ᱫᱟ, ᱪᱮᱫ ᱠᱨᱤᱢ ᱮᱢ ᱞᱟᱜᱟᱣᱮᱫᱼᱟ? ᱟᱹᱰᱤ ᱡᱳᱨ ᱦᱮᱸᱫᱮᱜ ᱠᱟᱱ ᱫᱚᱢ᱾ ᱪᱮᱫ? ᱤᱱᱥᱴᱚᱞ ᱫᱚ ᱵᱟᱹᱧ ᱤᱱᱥᱴᱚᱞᱮᱫ ᱢᱮᱭᱟ ᱨᱟᱡᱩ ᱫᱟ᱾ ᱵᱟᱝ, ᱟᱹᱰᱤ ᱮᱥᱮᱞᱮᱢ ᱧᱮᱞᱚᱜ ᱠᱟᱱᱟ ᱨᱟᱡᱩ ᱫᱟ᱾ ᱨᱟᱡᱩ ᱫᱟ᱾ ᱟᱪᱪᱷᱟ, ᱟᱨ ᱵᱟᱹᱧ ᱢᱮᱛᱟᱢᱟ᱾ ᱤᱠᱟᱹᱧ ᱠᱷᱚᱡᱚᱜ ᱠᱟᱱᱟ ᱨᱟᱡᱩ ᱫᱟ᱾ ᱨᱟᱡᱩ ᱫᱟ᱾ ᱨᱟᱡᱩ ᱫᱟ ᱦᱮᱸᱫᱮᱧ ᱢᱮᱱ ᱠᱮᱫ ᱫᱚ, ᱚᱱᱟᱜᱮ ᱠᱟᱹᱴᱤᱡ ᱫᱩᱠ ᱫᱷᱟᱨᱟ ᱵᱩᱡᱷᱟᱹᱣ ᱠᱮᱫ᱾ ᱵᱟᱪᱮ ᱨᱟᱡᱩ ᱫᱟ? ᱟᱪᱪᱷᱟ, ᱮᱥᱮᱞ ᱜᱤᱧ, ᱟᱹᱰᱤ ᱦᱤᱨᱳ ᱜᱮᱢ ᱧᱮᱞᱚᱜ ᱠᱟᱱᱟ᱾ ᱯᱩᱨᱟᱹ ᱦᱤᱨᱳ ᱜᱮᱢ ᱧᱮᱞᱚᱜ ᱠᱟᱱᱟ᱾ ᱦᱮᱸ? ᱯᱩᱨᱟᱹ ᱥᱚᱱᱤ ᱫᱮᱣᱚᱞ ᱞᱮᱠᱟᱢ ᱧᱮᱞᱚᱜ ᱠᱟᱱᱟ᱾ ᱟᱫᱚ ᱚᱠᱚᱭ ᱞᱮᱠᱟᱢ ᱧᱮᱞᱚᱜ ᱠᱟᱱᱟ? ᱟᱨ ᱨᱟᱡᱟ ᱫᱟ ᱦᱚᱸ ᱱᱮᱥ ᱜᱮ ᱱᱟᱦᱟᱜ ᱯᱨᱚᱛᱷᱚᱢ ᱱᱚᱣᱟ ᱴᱟᱴᱟ ᱢᱳᱴᱚᱨᱥ ᱴᱤᱢ ᱨᱮ ᱥᱟᱭᱤᱱ ᱮᱜᱼᱟᱭ᱾ ᱟᱨ ᱯᱚᱡᱤᱥᱚᱱ ᱫᱚ ᱛᱟᱭ ᱱᱟᱦᱟᱜ ᱥᱟᱭᱤᱰ ᱰᱤᱯᱷᱮᱱᱥ, ᱯᱟᱪᱷᱮ ᱨᱟᱡᱟ ᱫᱟ? ᱟᱪᱪᱷᱟ᱾ ᱯᱚᱡᱤᱥᱚᱱ ᱫᱚ ᱞᱟᱭᱤᱱᱥᱢᱮᱱ ᱛᱟᱭ᱾ ᱟᱨ ᱛᱮᱦᱮᱧ ᱵᱟᱭ ᱠᱷᱮᱞᱟ, ᱫᱩᱠ ᱨᱮᱱᱟᱜ ᱠᱟᱛᱷᱟ, ᱱᱩᱭ ᱦᱚᱸ ᱤᱱᱡᱩᱨᱤ ᱨᱮᱜᱮ ᱢᱮᱱᱟᱭᱟ᱾ ᱟᱪᱪᱷᱟ, ᱨᱟᱡᱟ ᱫᱟ, ᱚᱠᱟᱨᱮ ᱤᱱᱡᱩᱨᱤ ᱛᱟᱦᱮᱸ ᱞᱮᱱᱟᱢ? ᱡᱟᱸᱜᱟ ᱨᱮ? ᱪᱮ ᱦᱚᱞᱟᱱᱟᱜ ᱡᱤᱞ ᱡᱚᱢ ᱛᱮ ᱞᱟᱡ ᱠᱚ ᱠᱷᱟᱨᱟᱯ ᱟᱠᱟᱱ ᱛᱮ ᱵᱟᱢ ᱦᱮᱡ ᱞᱮᱱᱟ? ᱵᱟᱝᱜᱮ᱾ ᱦᱮᱸ, ᱦᱮᱸ᱾ ᱟᱨ ᱛᱟᱵᱚᱱ ᱛᱮᱦᱮᱧᱟᱜ ᱢᱮᱪ ᱯᱚᱨᱮ ᱱᱟᱥᱛᱟ ᱫᱚ ᱱᱚᱜᱼᱚᱭ ᱛᱟᱨᱟᱝ ᱱᱟᱦᱟᱜ ᱧᱟᱢ ᱟᱠᱟᱱᱟ᱾ ᱱᱚᱣᱟ ᱫᱚ ᱦᱩᱭᱩᱜ ᱠᱟᱱᱟ ᱯᱮᱴᱤᱥ ᱠᱟᱱᱟ, ᱟᱨ ᱱᱚᱣᱟ ᱫᱚ ᱟᱱᱰᱟ ᱠᱟᱱᱟ ᱛᱟᱵᱚᱱ, ᱟᱨ ᱱᱚᱣᱟ ᱫᱚ ᱱᱟᱦᱟᱜ ᱠᱮᱠ ᱞᱮᱠᱟᱱᱟᱜ ᱠᱟᱱᱟ ᱱᱚᱣᱟ ᱫᱚ᱾ ᱟᱨ ᱠᱟᱭᱨᱟ ᱛᱟᱦᱮᱸᱫ ᱧᱟᱢ ᱞᱮᱱᱟ, ᱚᱱᱟ ᱫᱚ ᱡᱚᱢ ᱦᱩᱭᱱᱟ ᱛᱟᱵᱚᱱ, ᱟᱨ ᱱᱚᱣᱟ ᱫᱚ ᱵᱟᱹᱠᱤᱧ ᱥᱟᱨᱮᱡ ᱟᱠᱟᱫ᱾ ᱚᱸᱰᱟ ᱢᱟ ᱱᱟᱦᱟᱜ ᱵᱟᱹᱧ ᱡᱚᱢᱟ, ᱚᱸᱰᱟ ᱫᱚ ᱱᱟᱦᱟᱜ ᱡᱟᱦᱟᱸᱭ ᱠᱚᱲᱟ ᱜᱮ ᱱᱟᱦᱟᱜ ᱤᱧ ᱮᱢᱟ ᱠᱚᱣᱟ᱾ ᱚᱸᱰᱟ ᱡᱚᱢ ᱱᱤᱛᱚᱜ ᱱᱟᱥᱮᱱᱟᱜ ᱠᱤᱪᱷᱩ ᱫᱤᱱᱤᱧ ᱵᱚᱱᱫ ᱧᱚᱜ ᱟᱠᱟᱫ ᱛᱟᱵᱚᱱ, ᱚᱱᱟ ᱛᱮ ᱱᱟᱦᱟᱜ ᱵᱟᱹᱧ ᱡᱚᱢᱮᱫ ᱚᱸᱰᱟ ᱫᱚ᱾ ᱤᱧᱟᱹᱜ ᱯᱨᱚᱵᱞᱮᱢ ᱧᱚᱜ ᱠᱟᱱᱟ ᱦᱚᱲᱢᱚ ᱨᱮᱱᱟᱜ᱾ ᱟᱨ ᱱᱚᱜᱼᱚᱭ ᱱᱚᱝᱠᱟ ᱛᱟᱵᱚᱱ ᱱᱚᱣᱟ ᱢᱚᱭᱫᱟᱱ ᱢᱟ ᱱᱟᱦᱟᱜ ᱴᱟᱴᱟ ᱢᱳᱴᱚᱨᱥ ᱯᱷᱤᱞᱰ ᱢᱟ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱟᱨ ᱯᱮ ᱧᱮᱞᱮᱫ ᱜᱮᱭᱟ ᱱᱟᱦᱟᱜ ᱯᱟᱞᱮ ᱫᱤᱱ ᱜᱮ ᱤᱭᱩᱴᱩᱵᱽ ᱵᱷᱤᱰᱤᱭᱳ ᱢᱟᱫᱽᱫᱷᱚᱢ ᱛᱮ ᱱᱟᱦᱟᱜ᱾ ᱟᱨ ᱛᱮᱦᱮᱧ ᱫᱚ ᱢᱳᱥᱚᱢ ᱯᱟᱜᱚ ᱦᱚᱸ ᱠᱤᱪᱷᱩ ᱴᱷᱤᱠ ᱫᱷᱟᱨᱟ ᱵᱩᱡᱷᱟᱹᱣ ᱤᱫᱤ ᱛᱮ ᱱᱟᱦᱟᱜ ᱛᱮᱦᱮᱧ ᱮᱱᱮᱡ ᱦᱚᱸ ᱠᱤᱪᱷᱩ ᱵᱮᱥ ᱫᱷᱟᱨᱟ ᱵᱩᱡᱷᱟᱹᱣ ᱮᱱᱟ, ᱵᱟᱠᱷᱟᱱ ᱫᱚ ᱟᱹᱰᱤ ᱥᱚᱠᱛᱚ ᱞᱮ ᱞᱟᱸᱜᱟ ᱠᱚᱜᱼᱟ ᱦᱩᱱᱟᱹᱝ᱾ ᱟᱨ ᱤᱧᱟᱹᱜ ᱢᱟ ᱛᱮᱦᱮᱧ ᱦᱚᱲᱢᱚ ᱦᱚᱸ ᱴᱷᱤᱠ ᱵᱟᱹᱪᱩᱜ ᱤᱫᱤ ᱛᱮ ᱱᱟᱦᱟᱜ ᱩᱱᱟᱹᱜ ᱵᱮᱥ ᱵᱟᱹᱧ ᱠᱷᱮᱞ ᱫᱟᱲᱮᱭᱟᱫᱟ, ᱤᱧ ᱱᱤᱡᱮ ᱛᱮᱜᱮ ᱤᱧ ᱴᱷᱤᱠᱟᱹᱭᱮᱫ ᱜᱤᱭᱟᱹᱧ ᱛᱟᱦᱮᱸᱫ᱾ ᱟᱫᱚ ᱮᱱ ᱨᱮᱦᱚᱸ ᱵᱚᱲᱦᱮ ᱛᱮ ᱠᱷᱮᱞ ᱦᱩᱭᱮᱱ ᱜᱮᱭᱟ ᱛᱟᱵᱚᱱ᱾ ᱟᱨ ᱠᱚᱲᱟ ᱠᱚᱦᱚᱸ ᱯᱩᱨᱟᱹ ᱱᱤᱛᱚᱜ ᱫᱚ ᱰᱨᱮᱥᱤᱝ ᱠᱚ ᱪᱮᱧᱡᱽ ᱵᱟᱲᱟ ᱠᱟᱛᱮ ᱱᱤᱛᱚᱜ ᱫᱚ ᱱᱟᱦᱟᱜ ᱞᱮ ᱩᱴᱷᱟᱹᱣ ᱩᱛᱟᱹᱨᱚᱜᱼᱟ ᱨᱩᱢ᱾ ᱟᱨ ᱪᱟᱸᱫᱚ ᱵᱚᱸᱜᱟ ᱦᱚᱸ ᱛᱮᱦᱮᱧ ᱫᱚ ᱠᱤᱪᱷᱤ ᱱᱚᱜᱼᱚᱭ ᱛᱟᱨᱟᱝ ᱱᱟᱦᱟᱜ ᱨᱤᱢᱤᱞ ᱠᱚ ᱛᱟᱵᱚᱱ ᱯᱮ ᱧᱮᱞ ᱫᱟᱲᱮᱭᱟᱜ ᱠᱟᱱ ᱜᱮᱭᱟ᱾ ᱛᱮᱦᱮᱧ ᱫᱚ ᱱᱟᱦᱟᱜ ᱠᱤᱪᱷᱤ ᱥᱮᱨᱢᱟ ᱨᱮᱦᱚᱸ ᱨᱤᱢᱤᱞ ᱢᱮᱱᱟᱜ ᱤᱫᱤ ᱛᱮ ᱱᱟᱦᱟᱜ ᱠᱤᱪᱷᱤ ᱦᱚᱲ ᱱᱚᱣᱟ ᱛᱮᱦᱮᱧᱟᱜ ᱯᱟᱜᱚ ᱢᱳᱥᱚᱢ ᱦᱚᱸ ᱴᱷᱤᱠ ᱫᱷᱟᱨᱟ ᱵᱩᱡᱷᱟᱹᱜ ᱠᱟᱱᱟ᱾ ᱟᱨ ᱥᱚᱱᱫᱤᱯ ᱫᱟ, ᱟᱨ ᱢᱮᱨᱟ ᱱᱟᱥᱛᱟ ᱛᱚ ᱠᱷᱟ ᱞᱤᱭᱟ? हाँ, है नाश्ता। नहीं तो खा लो। ᱟᱨ ᱯᱩᱨᱟᱹ ᱥᱟᱡᱟᱣ ᱥᱟᱯᱲᱟᱣ ᱠᱟᱛᱮ ᱱᱤᱛᱚᱜ ᱫᱚ ᱱᱟᱦᱟᱜ ᱨᱩᱣᱟᱹᱲ ᱩᱛᱟᱹᱨᱚᱜ ᱠᱟᱱᱟᱞᱮ᱾ ᱟᱨ ᱡᱚᱛᱚ ᱠᱷᱚᱱᱟᱜ ᱫᱚ ᱱᱟᱦᱟᱜ ᱯᱨᱚᱛᱷᱚᱢ ᱨᱮᱵᱚ ᱠᱩᱞᱤ ᱧᱚᱜᱮᱭᱟ ᱚᱢᱨᱤᱛ ᱫᱟ᱾ ᱦᱳᱭ᱾ ᱟᱨ ᱚᱢᱨᱤᱛ ᱫᱟ ᱢᱟ ᱱᱟᱦᱟᱜ ᱯᱩᱨᱟᱹ ᱵᱟᱝᱞᱳᱨ FC goalkeeper ᱨᱮ ᱛᱟᱦᱮᱸ ᱞᱮᱱᱟ, 2 ᱵᱚᱨᱥᱚ ᱛᱟᱭ ᱠᱚᱱᱴᱨᱟᱠᱴ ᱛᱟᱭ ᱛᱟᱦᱮᱸ ᱞᱮᱱᱟ, ᱟᱫᱚ ᱠᱚᱢᱯᱞᱤᱴ ᱟᱠᱟᱱᱟ᱾ ᱦᱳᱭ᱾ और ये साल कहाँ में, मतलब, इस साल अभी कहीं तो नहीं किया अभी तक, बात चल रहा है, देखते हैं। अच्छा, अच्छा। तो होगा तो वीडियो एकदम बताएंगे। बताएंगे। आपको सबसे पहले आपका चैनल में अपडेट देंगे आप। ठीक है अमृत दा। और क्या बोलेंगे? कुछ नहीं बोलेंगे। क्या बोलेंगे? मोया मोया हो गया हमारा अभी। ठीक है अमृत दा। चलो, चलो। ᱟᱨ ᱥᱚᱧᱡᱚᱭ ᱫᱟ ᱛᱮᱦᱮᱧ ᱡᱚᱦᱟᱨ ᱜᱮ ᱥᱟᱱᱟᱢ ᱠᱚ᱾ TFA goalkeeper ᱠᱳᱪ᱾ ᱟᱫᱚ ᱠᱷᱮᱞ ᱢᱟ ᱪᱟᱵᱟᱭᱮᱱᱟ, ᱱᱤᱛᱚᱜ ᱢᱟ ᱱᱟᱦᱟᱜ ᱞᱮ ᱡᱮ ᱡᱟᱦᱟᱨᱚᱜᱼᱟ᱾ ᱟᱫᱚ ᱧᱟᱯᱟᱢ ᱦᱩᱭᱩᱜ ᱠᱷᱟᱱ ᱢᱟ ᱧᱮᱯᱮᱞ ᱨᱚᱯᱚᱲ ᱦᱚᱸ ᱦᱩᱭᱩᱜ ᱜᱮᱭᱟ᱾ ᱦᱳᱭ, ᱦᱳᱭ, ᱦᱳᱭ᱾ ᱯᱟᱪᱮ ᱟᱵᱚᱣᱟᱜ ᱢᱟ᱾ ᱟᱫᱚ ᱢᱟᱲᱟᱝ ᱫᱷᱟᱣ ᱢᱟ ᱵᱟᱵᱚ ᱡᱚᱢ ᱢᱤᱫ ᱫᱟᱲᱮᱭᱟᱫ, ᱟᱫᱚ ᱱᱚᱣᱟ ᱫᱷᱟᱣ ᱚᱠᱟᱨᱮᱢ ᱡᱚᱢ ᱧᱚᱜ ᱥᱮᱫ ᱵᱚᱱᱟ? ᱪᱚᱞᱚ, ᱡᱟᱦᱟᱸ ᱨᱮ᱾ ᱟᱨ ᱛᱟᱵᱚᱱ ᱱᱤᱛᱚᱜ ᱫᱚ ᱱᱟᱦᱟᱜ ᱜᱳᱵᱤᱱᱫᱯᱩᱨ ᱥᱮᱴᱮᱨ ᱦᱩᱭ ᱟᱠᱟᱱᱟ᱾ ᱛᱮᱦᱮᱧᱟᱜ ᱢᱮᱪ ᱠᱷᱮᱞ ᱛᱮ ᱚᱱᱠᱟ ᱵᱚᱰᱤ ᱩᱭᱤᱠ ᱵᱩᱡᱷᱟᱹᱜ ᱠᱟᱱᱟ, ᱟᱫᱚ ᱱᱤᱛᱚᱜ ᱠᱟᱹᱴᱤᱡ ᱡᱩᱥ ᱠᱟᱹᱴᱤᱡ ᱧᱩ ᱧᱚᱜ ᱦᱩᱭᱩᱜ ᱠᱟᱱᱟ᱾ ᱱᱚᱣᱟ ᱟᱱᱟᱨ ᱡᱩᱥ ᱠᱟᱱᱟ ᱦᱟᱸᱜ ᱛᱟᱵᱚᱱ ᱱᱚᱣᱟ ᱫᱚ᱾ कितना भैया ये एक गिलास? 100 रुपया। 100 ᱴᱟᱠᱟ ᱜᱤᱞᱟᱹᱥ ᱛᱟᱵᱚᱱ ᱱᱚᱣᱟ ᱟᱱᱟᱨ ᱡᱩᱥ᱾ ᱟᱨ ᱟᱹᱰᱤ ᱵᱟᱝ ᱴᱷᱤᱠ ᱞᱟᱸᱜᱟ ᱜᱮ ᱵᱩᱡᱷᱟᱹᱣ ᱠᱮᱫᱟᱹᱧ ᱛᱮᱦᱮᱧ, ᱢᱟᱲᱟᱝ ᱠᱷᱚᱱᱟᱜ ᱦᱚᱸ ᱵᱚᱰᱤ ᱩᱭᱤᱠ ᱫᱷᱟᱨᱟ ᱜᱤᱧ ᱵᱩᱡᱷᱟᱹᱣᱮᱫ ᱛᱟᱦᱮᱸᱫ᱾ ᱟᱫᱚ ᱱᱚᱣᱟ ᱱᱤᱛᱚᱜ ᱧᱩ ᱵᱟᱲᱟ ᱠᱟᱛᱮ ᱱᱟᱦᱟᱜ ᱱᱤᱛᱚᱜ ᱥᱩᱨᱚᱡᱽ ᱫᱟ ᱥᱟᱞᱟᱜ ᱱᱟᱦᱟᱜ ᱞᱤᱧ ᱥᱮᱱᱚᱜᱼᱟ ᱢᱟᱥᱟᱡᱽ ᱱᱟᱦᱟᱜ, ᱚᱠᱟ ᱱᱟᱦᱟᱜ ᱫᱮᱥᱤ ᱵᱟᱞᱟ ᱢᱟᱥᱟᱡᱽ ᱮ ᱧᱮᱞ ᱟᱠᱟᱫ ᱠᱚᱣᱟ᱾ ᱥᱩᱨᱚᱡᱽ ᱫᱟ, ᱚᱠᱟ ᱞᱟᱝ ᱥᱮᱱᱚᱜᱼᱟ ᱢᱟᱥᱟᱡᱽ? ᱵᱟᱲᱮᱜᱚᱲᱟ᱾ ᱵᱟᱲᱮᱜᱚᱲᱟ ᱱᱟᱦᱟᱜ ᱞᱤᱧ ᱥᱮᱱᱚᱜᱼᱟ᱾ ᱟᱫᱚ ᱵᱮᱥ ᱜᱮᱠᱚ ᱢᱟᱥᱟᱡᱟ ᱯᱟᱞᱮᱱ, ᱪᱮᱫᱟᱜ ᱥᱮ ᱮᱸᱰᱮ ᱜᱮ ᱥᱮᱱᱚᱜ ᱟᱠᱚ ᱱᱚᱣᱟ ᱫᱷᱟᱨᱟ ᱯᱟᱥᱟ ᱨᱮᱱ ᱢᱟᱥᱟᱡᱽ᱾ ᱟᱫᱚ ᱤᱧ ᱦᱚᱸ ᱵᱚᱰᱤ ᱣᱤᱠ ᱫᱷᱟᱨᱟ ᱵᱩᱡᱷᱟᱹᱜ ᱠᱟᱱᱟ, ᱟᱫᱚ ᱥᱩᱨᱚᱡᱽ ᱫᱚᱧ ᱢᱮᱛᱟᱭ ᱠᱟᱱᱟ, "ᱫᱮᱞᱟ ᱤᱫᱤ ᱧᱚᱜᱤᱧ ᱢᱮ, ᱠᱟᱹᱴᱤᱡ ᱦᱚᱲᱢᱚ ᱠᱚ ᱵᱮᱥ ᱵᱟᱭ ᱵᱩᱡᱷᱟᱹᱜ ᱠᱟᱱᱟ, ᱢᱟᱥᱟᱡᱽ᱾" ᱟᱫᱚ ᱚᱱᱟ ᱦᱤᱥᱟᱹᱵ ᱛᱮ ᱱᱟᱦᱟᱜ ᱞᱤᱧ ᱚᱰᱚᱠ ᱟᱠᱟᱱᱟ᱾ ᱟᱫᱚ ᱱᱤᱛᱚᱜ ᱡᱩᱥ ᱠᱚᱞᱤᱧ ᱧᱩ ᱵᱟᱲᱟ ᱧᱚᱜ ᱜᱮᱭᱟ ᱛᱟᱵᱚᱱ᱾ ᱟᱨ ᱱᱚᱣᱟ ᱫᱚ ᱱᱟᱦᱟᱜ ᱡᱩᱢᱩᱫᱯᱩᱨ ᱠᱟᱱᱟ ᱛᱟᱵᱚᱱ, ᱱᱚᱣᱟ ᱫᱚ ᱱᱟᱦᱟᱜ ᱯᱞᱟᱱᱴ ᱠᱟᱱᱟ, ᱯᱞᱟᱱᱴ ᱥᱩᱨ᱾ ᱟᱨ ᱤᱧ ᱫᱚ ᱱᱟᱦᱟᱜ ᱚᱱᱟ ᱵᱷᱤᱛᱟᱹᱨ ᱥᱮᱫ ᱨᱮ ᱛᱟᱦᱮᱱ ᱠᱟᱹᱱᱟᱹᱧ᱾ ᱱᱚᱰᱮ ᱠᱷᱚᱱᱟᱜ ᱵᱟᱝ, ᱤᱱᱟᱹᱜ ᱜᱮ ᱧᱩᱭᱟ ᱢᱟᱱᱮ᱾ ᱦᱮᱸ, ᱟᱪᱪᱷᱟ, ᱴᱷᱤᱠ ᱦᱮ᱾ दिखा दिया अच्छा से। थोड़ा नहीं बजाया ना, अच्छा से बजा देता तो अच्छा आता। हैं? मास्टर नहीं है। अच्छा। मास्टर आएगा तब बजाएगा। अच्छा, मास्टर नहीं है। हम खाली हाथ में रखते हैं। अच्छा, ठीक है। मास्टर अभी आएगा तो। ᱟᱫᱚ ᱴᱷᱤᱠ ᱜᱮᱭᱟ ᱛᱟᱵᱚᱱ, ᱱᱤᱛᱚᱜ ᱞᱤᱧ ᱥᱮᱱ ᱞᱮᱱ ᱜᱮ, ᱚᱸᱰᱮ ᱪᱮᱫ ᱞᱮᱠᱟ ᱢᱟᱥᱟᱡᱽ ᱠᱟᱱᱟ ᱠᱚ ᱛᱟᱵᱚᱱ, ᱠᱟᱹᱴᱤᱡ ᱦᱟᱸᱜ ᱵᱷᱤᱰᱤᱭᱳ ᱢᱟᱫᱽᱫᱷᱚᱢ ᱛᱮ ᱠᱚᱱᱴᱤᱱᱤᱭᱩ ᱯᱮ ᱛᱟᱦᱮᱱ ᱠᱷᱟᱱ ᱤᱧ ᱫᱮᱠᱷᱟᱣ ᱯᱮᱭᱟ ᱱᱚᱣᱟ ᱵᱷᱤᱰᱤᱭᱳ ᱨᱮᱜᱮ ᱱᱟᱦᱟᱜ᱾ ᱱᱚᱜᱼᱚᱭ ᱫᱚ ᱜᱟᱱᱮᱫ ᱜᱮᱭᱟ ᱥᱩᱨᱚᱡᱽ ᱫᱟ᱾ ᱦᱮᱸ? ᱟᱨ ᱱᱚᱣᱟ ᱫᱚ ᱱᱟᱦᱟᱜ ᱪᱮᱫ, ये क्या प्लांट है भैया? Steel plant, steel plant ᱠᱟᱱᱟ ᱦᱟᱸᱜ ᱛᱟᱵᱚᱱ ᱱᱚᱰᱮ ᱫᱚ᱾ ᱟᱨ ᱱᱚᱰᱮ ᱠᱷᱚᱱᱟᱜ ᱱᱟᱦᱟᱜ ᱚᱱᱟ ᱵᱷᱤᱛᱟᱹᱨ ᱥᱮᱫ ᱱᱟᱦᱟᱜ ᱢᱤᱫᱴᱟᱝ ᱦᱚᱨ ᱵᱚᱞᱚ ᱟᱠᱟᱱᱟ, ᱜᱚᱲᱤᱠᱚᱸᱫᱤ ᱨᱟᱥᱛᱟ, ᱚᱱᱟ ᱮᱸᱰᱮ ᱜᱮ ᱱᱟᱦᱟᱜ ᱤᱧ ᱛᱟᱦᱮᱱ ᱠᱟᱱᱟ ᱛᱟᱵᱚᱱ᱾ ᱟᱫᱚ ᱱᱤᱛᱚᱜ ᱫᱚ ᱰᱟᱭᱨᱮᱠᱴ ᱵᱟᱲᱮ ᱜᱚᱰᱟ ᱞᱤᱧ ᱥᱮᱱᱚᱜ ᱠᱟᱱᱟ ᱪᱮ, ᱮᱱᱠᱷᱟᱱ ᱫᱚ ᱱᱟᱦᱟᱜ ᱨᱩᱢ ᱫᱚ ᱱᱤᱛᱚᱜ ᱫᱚ ᱵᱟᱹᱞᱤᱧ ᱥᱮᱱᱚᱜᱼᱟ ᱥᱩᱨᱚᱡᱽ ᱫᱟ ᱥᱟᱞᱟᱜ᱾ ᱛᱚ ᱫᱮᱞᱟ, ᱟᱨ ᱛᱟᱵᱚᱱ ᱴᱷᱟᱹᱣᱠᱟᱹ ᱟᱠᱟᱱ ᱡᱟᱭᱜᱟ ᱨᱮ ᱯᱩᱨᱟᱹ ᱥᱮᱴᱮᱨ ᱩᱛᱟᱹᱨ ᱦᱩᱭᱱᱟ ᱱᱚᱰᱮ ᱢᱟᱥᱟᱡᱽ ᱥᱮᱱᱴᱟᱨ᱾ ᱟᱨ ᱱᱚᱰᱮ ᱜᱮ ᱱᱟᱦᱟᱜ ᱢᱟᱥᱟᱡᱽ ᱦᱩᱭᱩᱜᱼᱟ ᱛᱟᱵᱚᱱ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱲᱮ ᱜᱚᱰᱟ᱾ ᱟᱨ ᱠᱞᱤᱱᱤᱠ ᱨᱮᱱᱟᱜ ᱧᱩᱛᱩᱢ ᱫᱚ ᱦᱩᱭᱩᱜ ᱠᱟᱱᱟ ᱥᱚᱨᱮᱱ ᱠᱞᱤᱱᱤᱠ, ᱢᱟᱱᱮ ᱟᱵᱚ ᱥᱟᱱᱛᱟᱲ ᱜᱮ ᱱᱟᱦᱟᱜ᱾ ᱟᱫᱚ ᱱᱚᱰᱮ ᱠᱟᱹᱴᱤᱡ ᱢᱟᱥᱟᱡᱽ ᱵᱟᱲᱟ ᱧᱚᱜ ᱦᱩᱭᱩᱜᱼᱟ, ᱟᱹᱰᱤ ᱞᱟᱸᱜᱟ ᱵᱩᱡᱷᱟᱹᱜ ᱠᱟᱱᱟ ᱛᱟᱵᱚᱱ ᱛᱮᱦᱮᱧ, ᱵᱚᱰᱤ ᱯᱩᱨᱟᱹ ᱩᱭᱤᱠ ᱜᱮ᱾ ᱟᱫᱚ ᱚᱱᱟ ᱦᱤᱥᱟᱹᱵ ᱛᱮ ᱱᱟᱦᱟᱜ ᱥᱩᱨᱚᱡᱽ ᱫᱟ ᱜᱮ ᱱᱟᱦᱟᱜ ᱢᱮᱛᱟᱫ ᱛᱮ ᱱᱚᱰᱮ ᱦᱮᱡ ᱟᱠᱟᱱᱟᱹᱧ ᱟᱨ ᱟᱹᱜᱩ ᱟᱠᱟᱫᱤᱧᱟ ᱱᱟᱦᱟᱜ᱾ ᱤᱧ ᱫᱚ ᱵᱟᱹᱧ ᱧᱮᱞ ᱟᱠᱟᱫ, ᱯᱷᱟᱥᱴ ᱴᱟᱭᱤᱢ ᱦᱤᱡᱩᱜ ᱠᱟᱹᱱᱟᱹᱧ ᱱᱚᱰᱮ᱾ ᱟᱨ ᱪᱮᱫ ᱛᱟᱵᱚᱱ ᱢᱮᱱᱟ, ᱴᱟᱭᱤᱢ ᱦᱚᱸ ᱱᱤᱛᱚᱜ 11ᱴᱟ ᱪᱚᱵᱚᱱ ᱦᱩᱭᱱᱟ᱾ ᱮᱱᱟᱝ ᱨᱮ ᱦᱮᱡ ᱦᱩᱭ ᱞᱮᱱᱟ ᱛᱟᱦᱮᱸᱫ ᱫᱚ, ᱟᱫᱚ ᱱᱚᱰᱮ ᱫᱚᱠᱟᱱ ᱵᱚᱱᱫ ᱛᱟᱦᱮᱸ ᱞᱮᱱᱟ ᱛᱟᱦᱮᱸᱫ, ᱟᱨ ᱱᱚᱰᱮ ᱦᱚᱸ ᱯᱩᱨᱟᱹ ᱠᱚ ᱵᱷᱤᱲ ᱟᱠᱟᱱᱟ, ᱯᱩᱨᱟᱹ ᱠᱞᱤᱱᱤᱠ᱾ ᱟᱫᱚ ᱠᱟᱹᱴᱤᱡ ᱢᱟᱥᱟᱡᱽ ᱠᱟᱛᱮᱫ ᱪᱮᱫ ᱞᱮᱠᱟ ᱵᱩᱡᱷᱟᱹᱜ ᱠᱟᱱᱟ ᱱᱟᱦᱟᱜ, ᱨᱤᱞᱟᱠᱥ ᱥᱮ ᱵᱟᱝ ᱨᱤᱞᱟᱠᱥ ᱵᱩᱡᱷᱟᱹᱜ ᱠᱟᱱᱟ, ᱚᱱᱟ ᱫᱚ ᱢᱟᱥᱟᱡᱽ ᱯᱚᱨᱮ ᱩᱛᱟᱹᱨ ᱱᱟᱦᱟᱜ ᱴᱷᱤᱠᱟᱹᱜᱼᱟ ᱛᱟᱵᱚᱱ᱾ ᱟᱨ ᱛᱟᱵᱚᱱ ᱱᱚᱣᱟ ᱫᱚ ᱱᱟᱦᱟᱜ ᱫᱮᱥᱤ ᱵᱟᱞᱟ ᱢᱟᱥᱟᱡᱽ ᱥᱮᱱᱴᱟᱨ ᱠᱟᱱᱟ ᱱᱚᱣᱟ ᱫᱚ᱾ ᱫᱮᱥᱤ ᱵᱟᱞᱟ ᱵᱟᱪᱮ ᱥᱩᱨᱚᱡᱽ ᱫᱟ? ᱦᱳᱭ, ᱫᱮᱥᱤ ᱢᱟᱥᱟᱡᱽ᱾ ᱫᱮᱥᱤ ᱵᱟᱞᱟ ᱢᱟᱥᱟᱡᱽ ᱠᱟᱱᱟ᱾ ᱟᱨ ᱫᱷᱟᱨᱟ ᱯᱟᱥᱟ ᱨᱮ ᱟᱨ ᱵᱟᱹᱪᱩᱜᱼᱟ ᱢᱟᱥᱟᱡᱽ ᱥᱮᱱᱴᱟᱨ, ᱱᱚᱰᱮ ᱜᱮ ᱯᱟᱞᱮᱱ ᱢᱮᱱᱟᱜᱼᱟ᱾ ᱟᱨ ᱱᱚᱣᱟ ᱴᱟᱴᱟ ᱵᱟᱡᱟᱨ ᱨᱮ ᱯᱟᱞᱮᱱ ᱟᱨ ᱵᱟᱹᱪᱩᱜᱼᱟ ᱵᱟᱪᱮ ᱥᱩᱨᱚᱡᱽ ᱫᱟ? ᱢᱮᱱᱟᱜ ᱜᱮᱭᱟ᱾ ᱢᱮᱱᱟᱜ᱾ ᱟᱪᱪᱷᱟ᱾ ᱟᱨ ᱪᱮᱫ ᱞᱮᱠᱟ, ᱟᱢ ᱢᱟᱥᱟᱡᱚᱜ ᱜᱮᱭᱟᱢ ᱛᱚ? ᱢᱟᱥᱟᱡᱽ ᱦᱩᱭᱩᱜᱼᱟ᱾ TFA ᱥᱟᱞᱟᱜ ᱯᱩᱨᱟᱹ ᱴᱮᱠᱮᱞ ᱦᱩᱭ ᱟᱠᱟᱱᱟ᱾ ᱵᱚᱰᱤ ᱴᱮᱠᱮᱞ ᱠᱚᱛᱮ ᱱᱚᱣᱟ ᱥᱳᱞᱰᱟᱨ ᱠᱚ ᱦᱟᱹᱥᱩ ᱠᱟᱱᱟ᱾ ᱟᱪᱪᱷᱟ, ᱴᱷᱤᱠ ᱜᱮᱭᱟ᱾ ᱱᱚᱰᱮ ᱢᱟ ᱠᱚᱴᱨᱟ ᱠᱚ ᱵᱷᱤᱲᱚᱜᱼᱟ ᱛᱟᱵᱚᱱ ᱱᱚᱰᱮ ᱢᱟ, ᱱᱚᱣᱟ ᱢᱟᱥᱟᱡᱽ ᱥᱮᱱᱴᱟᱨ ᱢᱟ᱾ ᱟᱨ ᱡᱟᱭᱜᱟ ᱢᱟ ᱱᱟᱦᱟᱜ ᱱᱚᱜᱼᱚᱭ ᱱᱚᱝᱠᱟ ᱛᱟᱵᱚᱱ, ᱚᱱᱟ ᱢᱟ ᱱᱟᱦᱟᱜ ᱥᱴᱤᱞ ᱯᱞᱟᱱᱴ ᱠᱟᱱᱟ ᱡᱟᱦᱟᱸ ᱯᱮ ᱧᱮᱞᱮᱫᱼᱟ᱾ ᱟᱨ ᱱᱚᱣᱟ ᱫᱷᱟᱨᱟ ᱯᱟᱥᱟ ᱫᱚ ᱱᱚᱰᱮ ᱜᱮᱠᱚ ᱦᱤᱡᱩᱜᱼᱟ ᱢᱟᱥᱟᱡᱽ ᱵᱟᱠᱷᱨᱟ ᱫᱚ᱾ ᱟᱫᱚ ᱯᱷᱟᱥᱴ ᱴᱟᱭᱤᱢ ᱦᱮᱡ ᱦᱩᱭ ᱟᱠᱟᱱᱟ, ᱟᱨ ᱪᱮᱫ ᱞᱮᱠᱟ ᱢᱟᱥᱟᱡᱽ ᱠᱟᱱᱟ ᱱᱟᱦᱟᱜ ᱧᱮᱞᱟᱵᱚ᱾ You are what I waited for. Oh, you make me touch the sky when I'm down. 'Cause when I'm with you, I'm fine. When you go, I'm sad. I like my life with you. Oh, 'cause you're my one love, one love. And I'm not saying lies. You're the one in my heart, my heart. You make me feel alive. I feel crazy when you make me smile, smile. Feel like I can't lie, lie. One love, one love. And I'm not saying lies. I feel crazy. You are what I waited for. Oh, you make me touch the sky when I'm down. 'Cause when I'm with you, I'm fine. When you go, I'm sad. I like my life with you. Oh, 'cause you're one love, one love. Soubhik, Sohan था, सोहन, कहाँ किसका इलाज चलाने के लिए प्रभाव था? सोहन फोन किया था तेरे को। सौभिक बोल रहे हैं। सौभिक फोन किया था। वो जो मुजल्ला। मुजल्ला। तो मुजल्ला क्या बोल रहा है? वो दलदल अपना माल के बारे में बता रहा था। ᱟᱨ ᱛᱟᱵᱚᱱ ᱚᱱᱠᱟ ᱢᱟᱥᱟᱡᱽ ᱦᱩᱭᱱᱟ ᱪᱮ, ᱧᱮᱞ ᱠᱮᱫ ᱜᱮᱭᱟ ᱯᱮ, ᱚᱱᱮ ᱚᱱᱠᱟ ᱟᱹᱰᱤ ᱠᱚᱥᱴᱚ ᱛᱟᱵᱚᱱ, ᱫᱮᱥᱤ ᱢᱟᱥᱟᱡᱽ, ᱠᱷᱟᱹᱞᱤ ᱞᱮᱵᱮᱫ ᱞᱮᱵᱮᱫ ᱢᱮᱭᱟ᱾ ᱢᱟᱱᱮ, ᱤᱧ ᱢᱮᱱᱟ, ᱚᱠᱟ ᱡᱚᱢ ᱨᱟᱡᱟ ᱴᱷᱮᱱᱤᱧ ᱦᱮᱡ ᱮᱱᱟ? ᱟᱫᱚ ᱟᱹᱰᱤ ᱠᱚᱰᱨᱟ ᱵᱷᱤᱲᱚᱜᱼᱟ ᱱᱚᱰᱮ, ᱯᱩᱨᱟᱹ ᱠᱚ ᱦᱤᱡᱩᱜᱼᱟ᱾ ᱟᱨ ᱱᱚᱰᱮ ᱦᱚᱸ ᱱᱤᱛᱚᱜ ᱯᱩᱨᱟᱹ ᱞᱟᱭᱤᱱ ᱠᱚ ᱞᱟᱜᱟᱣ ᱟᱠᱟᱱᱟ ᱛᱟᱵᱚᱱ, ᱠᱚᱰᱨᱟ ᱢᱟᱥᱟᱡᱽ ᱠᱚᱣᱟᱭ᱾ ᱟᱫᱚ ᱯᱷᱟᱥᱴ ᱴᱟᱭᱤᱢ ᱤᱧ ᱢᱟᱥᱟᱡᱽ ᱮᱱᱟ ᱵᱟᱵᱟ᱾ ᱵᱚᱛᱚᱨ ᱛᱮ ᱵᱟᱭ ᱢᱟᱹᱞᱤᱥ ᱞᱮᱱᱟ, ᱵᱟᱭ ᱢᱟᱹᱞᱤᱥ᱾ ᱟᱨ ᱱᱩᱭ ᱫᱚ ᱵᱟᱭ ᱢᱟᱹᱞᱤᱥ ᱞᱮᱱᱟ ᱵᱚᱛᱚᱨ ᱛᱮ᱾ ᱟᱨ ᱯᱷᱟᱥᱴ ᱴᱟᱭᱤᱢ ᱢᱤᱫ ᱦᱚᱲᱮ ᱞᱮᱵᱮᱫ ᱞᱮᱠᱷᱟᱡ ᱫᱚ ᱚᱸᱰᱮ ᱫᱚᱢ ᱵᱚᱛᱚᱨᱚᱜ ᱜᱮᱭᱟ᱾ ᱦᱳᱭ᱾ ᱟᱹᱰᱤ ᱵᱟᱝ ᱴᱷᱤᱠ ᱛᱟᱵᱚᱱ ᱠᱚᱥᱴᱚ ᱵᱩᱡᱷᱟᱹᱣ ᱮᱱᱟ ᱵᱟᱵᱟᱧ ᱢᱮᱱᱟ ᱪᱮᱫ ᱢᱟᱥᱟᱡᱽ᱾ ᱟᱫᱚ ᱵᱮᱥ ᱜᱮ ᱨᱤᱞᱟᱠᱥ, ᱯᱩᱨᱟᱹ ᱵᱚᱰᱤ ᱨᱤᱞᱟᱠᱥ ᱩᱛᱟᱹᱨᱚᱜᱼᱟ᱾ ᱟᱫᱚ ᱱᱚᱰᱮ ᱫᱚ ᱯᱩᱨᱟᱹ ᱫᱮᱥᱤ ᱢᱟᱥᱟᱡᱽ, ᱢᱟᱱᱮ ᱰᱟᱭᱨᱮᱠᱴ ᱞᱮᱵᱮᱫ ᱢᱟᱥᱟᱡᱽ ᱱᱚᱰᱮ ᱫᱚ᱾ ᱟᱫᱚ ᱴᱷᱤᱠ ᱜᱮᱭᱟ, ᱱᱤᱛᱚᱜ ᱢᱟᱥᱟᱡᱽ ᱠᱚᱦᱚᱸ ᱦᱩᱭᱱᱟ, ᱴᱟᱭᱤᱢ ᱥᱟᱰᱮᱭᱮᱱᱟ, ᱱᱤᱛᱚᱜ ᱫᱚ 12ᱴᱟ 59, ᱢᱟᱱᱮ 1 ᱵᱟᱡᱮ ᱜᱮ ᱯᱩᱨᱟᱹ ᱥᱟᱰᱮ ᱩᱛᱟᱹᱨ ᱮᱱᱟ ᱛᱟᱵᱚᱱ᱾ ᱱᱤᱛᱚᱜ ᱫᱚ ᱟᱹᱰᱤ ᱞᱮᱴ ᱦᱩᱭᱱᱟ, ᱯᱩᱨᱟᱹ ᱵᱷᱤᱲ ᱦᱚᱸ ᱛᱟᱦᱮᱸ ᱞᱮᱱᱟ, ᱚᱱᱟ ᱦᱤᱥᱟᱹᱵ ᱛᱮ ᱞᱮᱴ ᱦᱩᱭᱱᱟ᱾ A few moments later. ᱟᱨ ᱛᱟᱵᱚᱱ ᱜᱳᱵᱤᱱᱫᱯᱩᱨ ᱥᱮᱴᱮᱨ ᱠᱟᱛᱮ, ᱱᱚᱰᱮ ᱨᱩᱢ ᱥᱮᱴᱮᱨ ᱠᱟᱛᱮ ᱱᱚᱝᱠᱟ ᱠᱚᱰᱨᱟᱭ ᱡᱟᱹᱯᱤᱫ ᱠᱮᱫᱟ ᱛᱮᱦᱮᱧ ᱵᱚᱞ ᱮᱱᱮᱡ ᱛᱮ ᱞᱟᱸᱜᱟ ᱛᱮ ᱟᱨ ᱱᱟᱛᱮ ᱢᱟᱥᱟᱡᱽ ᱛᱮ, ᱢᱟᱱᱮ ᱡᱟᱹᱯᱤᱫ ᱠᱟᱛᱮ ᱱᱤᱛᱚᱜ ᱟᱹᱭᱩᱵ ᱟᱠᱟᱱᱟ, ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱫᱚ ᱱᱤᱛᱚᱜ ᱫᱚ ᱠᱤᱪᱷᱤ ᱨᱤᱞᱟᱠᱥ ᱫᱷᱟᱨᱟᱧ ᱵᱩᱡᱷᱟᱹᱣᱮᱫᱼᱟ ᱛᱟᱵᱚᱱ᱾ ᱟᱨ ᱛᱮᱦᱮᱧ ᱢᱟ ᱱᱟᱦᱟᱜ ᱚᱱᱮ ᱚᱱᱠᱟ TFA ᱥᱟᱞᱟᱜ ᱢᱮᱪ ᱛᱟᱦᱮᱸ ᱞᱮᱱᱟ ᱟᱨ 3-1 ᱛᱮ ᱱᱟᱦᱟᱜ ᱫᱟᱲᱮ ᱦᱩᱭᱱᱟ᱾ ᱟᱨ TFA ᱵᱟᱞᱟ ᱢᱤᱫᱴᱟᱜ ᱠᱚ ᱜᱳᱞ ᱞᱟᱜᱼᱟ ᱟᱨ ᱟᱞᱮ ᱱᱟᱦᱟᱜ ᱯᱮᱭᱟ, ᱟᱨ ᱟᱞᱮ ᱠᱷᱚᱱᱟᱜ ᱫᱚ ᱱᱟᱦᱟᱜ ᱵᱤᱥᱣᱟ ᱵᱚᱠᱚᱧ ᱵᱟᱨᱭᱟ ᱜᱳᱞ ᱞᱟᱜᱼᱟ, ᱤᱧ ᱢᱤᱫᱴᱟᱜ ᱱᱟᱦᱟᱜ, ᱴᱳᱴᱟᱞ 3-1 ᱛᱮ ᱫᱟᱲᱮ ᱦᱩᱭᱱᱟ᱾ ᱟᱨ TFA ᱥᱟᱞᱟᱜ ᱢᱮᱪ ᱪᱟᱵᱟ ᱠᱟᱛᱮ ᱢᱟ ᱢᱟᱥᱟᱡᱽ ᱥᱮᱱᱴᱟᱨ ᱥᱮᱱ ᱦᱩᱭᱱᱟ, ᱫᱮᱥᱤ ᱵᱟᱞᱟ ᱢᱟᱥᱟᱡᱽ᱾ ᱚᱱᱠᱟ ᱠᱚ ᱞᱮᱵᱮᱫ ᱠᱤᱫᱤᱧᱟ, ᱚᱱᱮ ᱨᱚᱦᱚᱲ ᱦᱟᱥᱟ, ᱚᱱᱟ ᱡᱮᱨᱮᱲ ᱦᱟᱥᱟ ᱞᱮᱵᱮᱫ ᱠᱮᱫ ᱞᱮᱠᱟ ᱠᱚ ᱞᱮᱵᱮᱫ ᱠᱤᱫᱤᱧᱟ᱾ ᱟᱫᱚ ᱱᱤᱛᱚᱜ ᱤᱧ ᱩᱭᱦᱟᱹᱨᱮᱫ ᱠᱷᱟᱱ ᱞᱟᱸᱫᱟ ᱦᱚᱸ ᱥᱟᱱᱟᱧ ᱠᱟᱱᱟ, ᱫᱩᱠ ᱦᱚᱸᱧ ᱵᱩᱡᱷᱟᱹᱣᱮᱫᱼᱟ ᱛᱟᱵᱚᱱ᱾ ᱢᱟᱱᱮ ᱟᱹᱰᱤ ᱠᱚᱰᱨᱟ, ᱟᱹᱰᱤ ᱠᱷᱟᱛᱨᱟ ᱜᱮᱢ ᱵᱩᱡᱷᱟᱹᱣᱟ ᱢᱟᱥᱟᱡᱽ᱾ ᱟᱫᱚ ᱢᱟᱥᱟᱡᱽ ᱠᱟᱛᱮ ᱫᱚ ᱱᱤᱛᱚᱜ ᱫᱚ ᱠᱤᱪᱷᱩ ᱡᱟᱹᱯᱤᱫ ᱵᱟᱲᱟ ᱠᱮᱫ ᱠᱷᱟᱱᱤᱧ ᱠᱤᱪᱷᱩ ᱵᱚᱰᱤ ᱠᱚ ᱨᱤᱞᱟᱠᱥ ᱫᱷᱟᱨᱟᱧ ᱵᱩᱡᱷᱟᱹᱣᱮᱫᱼᱟ᱾ ᱟᱨ ᱮᱸᱰᱮ ᱦᱚᱸ ᱵᱷᱤᱲᱚᱜ ᱠᱟᱱᱟ ᱠᱚ, ᱵᱮᱥ ᱜᱮ ᱢᱟᱥᱟᱡᱮᱫ ᱠᱚᱣᱟ᱾ ᱟᱫᱚ ᱠᱚᱥᱴᱚ ᱵᱩᱡᱷᱟᱹᱜ ᱠᱟᱱᱟ ᱛᱟᱵᱚᱱ ᱟᱹᱰᱤ ᱠᱚᱰᱨᱟ ᱞᱮᱵᱮᱫ᱾ ᱟᱫᱚ ᱵᱮᱥ ᱜᱮ ᱢᱟᱥᱟᱡᱮᱫ ᱠᱚᱣᱟ, ᱵᱮᱥ ᱜᱮ ᱤᱭᱟᱹᱭᱮᱫ ᱠᱚᱣᱟᱭ, ᱵᱮᱥ ᱜᱮ᱾ ᱟᱫᱚ ᱠᱚᱥᱴᱚ ᱜᱮ ᱱᱟᱥᱮᱱᱟᱜ ᱵᱩᱡᱷᱟᱹᱣ ᱧᱚᱜᱚᱜ ᱠᱟᱱᱟ ᱢᱟᱥᱟᱡᱽ ᱡᱚᱠᱷᱚᱱ, ᱞᱮᱵᱮᱫ ᱡᱚᱠᱷᱚᱱ᱾ ᱟᱫᱚ ᱡᱚᱛᱚᱣᱟᱜ ᱴᱷᱤᱠ ᱜᱮᱭᱟ᱾ ᱟᱫᱚ ᱡᱟᱹᱥᱛᱤ ᱵᱷᱤᱰᱤᱭᱳ ᱵᱟᱝ ᱞᱟᱢᱵᱟ ᱠᱟᱛᱮ ᱛᱟᱵᱚᱱ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜᱼᱟ᱾ ᱱᱚᱣᱟ ᱫᱷᱟᱣ JSA league ᱪᱟᱢᱯᱤᱭᱟᱱᱚᱜ ᱠᱷᱟᱹᱛᱤᱨ ᱛᱮᱢᱟ ᱟᱹᱰᱤ ᱠᱩᱨᱩᱢᱩᱴᱩ ᱞᱮ ᱪᱷᱩᱴᱟᱹᱣ ᱟᱠᱟᱱᱟ, ᱚᱱᱮ ᱚᱱᱠᱟᱱᱟᱜ ᱯᱮ ᱧᱮᱞ ᱫᱟᱲᱮᱭᱟᱜ ᱠᱟᱱ ᱜᱮᱭᱟ᱾ ᱟᱫᱚ ᱧᱮᱞᱟᱵᱚ ᱱᱚᱣᱟ ᱫᱷᱟᱣ JSA league ᱪᱮᱫ ᱞᱮᱠᱟ ᱪᱟᱢᱯᱤᱭᱟᱱᱚᱜ ᱠᱟᱱᱟ ᱪᱮ ᱞᱮ ᱵᱟᱝᱟ, ᱚᱱᱟ ᱢᱟ ᱚᱠᱛᱚ ᱜᱮ ᱞᱟᱹᱭᱟ᱾ ᱛᱚ ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱟᱢᱵᱟ ᱠᱟᱛᱮ ᱱᱚᱰᱮ ᱜᱤᱧ ᱢᱩᱪᱟᱹᱫ ᱠᱟᱜ ᱠᱟᱱᱟ ᱛᱟᱵᱚᱱ᱾ ᱟᱫᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾